ᱠᱩᱫᱩᱢ ᱨᱮ ᱠᱩᱬᱤᱫ ᱠᱩᱬᱤᱫ, ᱨᱟᱹᱯᱩᱫ ᱨᱟᱹᱯᱩᱫ ᱚᱲᱟᱜ ᱨᱮ ᱠᱚᱸᱜ ᱠᱚ ᱫᱚᱱ ᱜᱚᱡᱚᱜ ᱠᱟᱱᱟ᱾ ᱠᱩᱫᱩᱢ ᱨᱮ ᱠᱩᱬᱤᱫ ᱠᱩᱬᱤᱫ, ᱢᱤᱫᱴᱮᱡ ᱰᱮᱡ ᱰᱮᱡ ᱪᱮᱬᱮ ᱢᱤᱫ ᱚᱲᱟᱜ ᱮ ᱡᱤᱞᱟ᱾ ᱡᱩᱞᱟᱭ ᱢᱟᱹᱦᱱᱟᱹ ᱨᱮᱱᱟᱜ 25 ᱛᱟᱹᱨᱤᱠᱷ ᱥᱚᱱᱚᱛ ᱡᱟᱠᱚᱵᱟᱜ ᱯᱚᱨᱚᱵᱽ ᱢᱟᱦᱟ ᱠᱟᱱᱟ᱾ ᱱᱩᱭ ᱫᱚ ᱡᱤᱥᱩ ᱨᱮᱱ ᱪᱮᱞᱟᱭ ᱛᱟᱦᱮᱸ ᱠᱟᱱᱟ᱾ ᱱᱩᱭ ᱟᱡ ᱵᱚᱭᱦᱟ ᱫᱚ ᱡᱚᱦᱚᱱ, ᱡᱟᱦᱟᱸᱭ ᱵᱷᱟᱹᱜᱤ ᱥᱚᱢᱵᱟᱫ ᱮ ᱚᱞ ᱟᱠᱟᱫ᱾ ᱡᱟᱠᱚᱵ ᱟᱨ ᱡᱚᱦᱚᱱ ᱟᱡ ᱵᱟᱵᱟ ᱫᱚ ᱡᱮᱵᱮᱫᱮ ᱠᱚ ᱦᱚᱦᱚᱣᱟᱭ ᱠᱟᱱ ᱛᱟᱦᱮᱸ ᱠᱟᱱᱟ᱾ ᱜᱚᱜᱚᱣᱟᱜ ᱧᱩᱛᱩᱢ ᱫᱚ ᱥᱟᱞᱚᱢᱤ᱾ ᱜᱚᱜᱚ ᱢᱟᱹᱨᱤᱭᱟᱹ ᱛᱟᱹᱠᱤᱱ ᱫᱚ ᱵᱚᱭᱦᱟ ᱠᱤᱱ ᱛᱟᱦᱮᱸ ᱠᱟᱱᱟ᱾ ᱚᱱᱟᱛᱮ ᱡᱤᱥᱩ ᱢᱟᱹᱥᱤ ᱟᱨ ᱱᱩᱠᱤᱱ ᱵᱟᱨ ᱵᱚᱭᱦᱟ ᱡᱟᱠᱚᱵ ᱟᱨ ᱡᱚᱦᱚᱱ ᱛᱟᱠᱚ ᱫᱚ ᱟᱠᱚ ᱜᱮ ᱜᱩᱛᱤᱭᱟᱹ ᱠᱚ ᱛᱟᱦᱮᱸ ᱠᱟᱱᱟ᱾ ᱟᱢ ᱫᱚ ᱟᱨ ᱪᱮᱫ ᱠᱚᱢ ᱵᱟᱰᱟᱭᱟ ᱡᱟᱠᱚᱵᱟᱜ ᱠᱟᱹᱢᱤ ᱠᱚ? ᱡᱤᱥᱩ ᱫᱚ ᱪᱟᱜ ᱡᱟᱠᱚᱵ, ᱡᱚᱦᱚᱱ ᱟᱨ ᱯᱟᱛᱨᱟᱥ ᱡᱟᱦᱟᱱ ᱠᱟᱹᱢᱤ ᱨᱮᱜᱮ ᱦᱚᱦᱚ ᱟᱠᱚ ᱠᱟᱱ ᱛᱟᱦᱮᱸ ᱠᱟᱱᱟ᱾ ᱫᱮᱞᱟ ᱛᱚᱵᱮ ᱡᱟᱠᱚᱵᱟᱜ ᱵᱟᱵᱚᱫ ᱛᱮᱵᱚᱱ ᱵᱟᱰᱟᱭ ᱟᱹᱨᱩᱭᱟ᱾ ᱥᱚᱱᱚᱛ ᱢᱟᱹᱛᱤᱭᱮ ᱚᱞ ᱟᱠᱟᱫ ᱞᱮᱠᱟ ᱵᱷᱟᱹᱜᱤ ᱥᱚᱢᱵᱟᱫ ᱨᱮ 20 ᱯᱷᱩᱲᱩᱜ ᱨᱮ 24 ᱠᱷᱚᱡ, ᱥᱟᱞᱚᱢᱤ ᱫᱚ ᱟᱡ ᱨᱮᱱ ᱵᱟᱱᱟᱨ ᱠᱚᱲᱟ ᱡᱟᱠᱚᱵ ᱟᱨ ᱡᱚᱦᱚᱱ ᱛᱟᱹᱠᱤᱱ ᱥᱚᱸᱜᱮ ᱠᱟᱛᱮ ᱡᱤᱥᱩ ᱴᱷᱮᱡ ᱮ ᱦᱮᱡ ᱮᱱᱟ ᱟᱨ ᱮ ᱨᱚᱲ ᱠᱮᱫᱟ, ᱮ ᱯᱨᱚᱵᱷᱩ, ᱟᱢᱟᱜ ᱨᱟᱡᱚᱥᱴᱤ ᱨᱮ ᱤᱧ ᱨᱮᱱ ᱵᱟᱱᱟᱨ ᱠᱚᱲᱟ ᱢᱤᱫᱴᱮᱡ ᱮᱛᱚᱢ ᱥᱮᱡ ᱨᱮ ᱟᱨ ᱢᱤᱫᱴᱮᱡ ᱫᱚ ᱞᱮᱸᱜᱟ ᱥᱮᱡ ᱨᱮ ᱫᱩᱲᱩᱵ ᱟᱪᱚ ᱠᱤᱱ ᱢᱮ᱾ ᱡᱤᱥᱩᱭᱮ ᱨᱚᱲ ᱨᱩᱣᱟᱹᱲ ᱠᱮᱫᱟ, ᱟᱯᱮ ᱫᱚ ᱪᱮᱫ ᱯᱮ ᱠᱚᱭ ᱡᱚᱝ ᱠᱟᱱᱟ ᱢᱮᱱᱛᱮ ᱵᱟᱯᱮ ᱵᱟᱰᱟᱭᱟ᱾ ᱪᱮᱫ ᱟᱵᱮᱱ ᱫᱚ ᱤᱧ ᱚᱠᱟ ᱦᱟᱨᱚᱱ ᱠᱚᱥᱴᱚᱧ ᱥᱟᱦᱟᱣ, ᱚᱱᱟ ᱵᱮᱱ ᱥᱟᱦᱟᱣ ᱫᱟᱲᱮᱭᱟᱜ ᱜᱮᱭᱟ? ᱵᱟᱱᱟ ᱦᱚᱲ ᱠᱤᱱ ᱨᱚᱲ ᱨᱩᱣᱟᱹᱲ ᱠᱮᱫᱟ, ᱦᱮᱸ ᱞᱤᱧ ᱥᱟᱦᱟᱣ ᱫᱟᱲᱮᱭᱟᱜ ᱜᱮᱭᱟ᱾ ᱡᱤᱥᱩᱭᱮ ᱨᱚᱲ ᱨᱩᱣᱟᱹᱲ ᱠᱮᱫᱟ, ᱦᱮᱸ, ᱚᱱᱟ ᱫᱚᱵᱮᱱ ᱜᱚᱜ ᱫᱟᱲᱮᱭᱟᱜ ᱜᱮᱭᱟ, ᱢᱮᱱᱠᱷᱟᱱ ᱤᱧᱟᱹᱜ ᱮᱛᱚᱢ ᱥᱮᱡ ᱥᱮ ᱞᱮᱸᱜᱟ ᱥᱮᱡ ᱫᱩᱲᱩᱵ ᱨᱮᱭᱟᱜ ᱴᱷᱟᱹᱭ ᱫᱚ ᱵᱟᱵᱟ ᱤᱥᱚᱨ ᱚᱠᱚᱭ ᱞᱟᱹᱜᱤᱫ ᱮ ᱫᱚᱦᱚ ᱟᱠᱟᱫ, ᱚᱱᱟ ᱫᱚ ᱩᱱᱠᱩ ᱞᱟᱹᱜᱤᱫ ᱡᱚᱜᱟᱣ ᱜᱮ ᱛᱟᱦᱮᱱᱟ᱾ ᱟᱨᱦᱚᱸ ᱵᱚᱱ ᱧᱮᱞᱟ ᱞᱩᱠᱟᱥ ᱮ ᱚᱞ ᱟᱠᱟᱫ ᱞᱮᱠᱟ ᱵᱷᱟᱹᱜᱤ ᱥᱚᱢᱵᱟᱫ ᱨᱮ ᱦᱚᱲ ᱠᱚ ᱡᱤᱥᱩ ᱟᱛᱩ ᱛᱮ ᱵᱟᱠᱚ ᱟᱛᱟᱝ ᱮᱫᱮ ᱠᱟᱱᱟ ᱥᱟᱢᱟᱨᱤᱭᱟᱹ ᱨᱮ᱾ ᱩᱱ ᱡᱚᱠᱷᱮᱡ ᱡᱟᱠᱚᱵ ᱮ ᱢᱮᱱ ᱠᱮᱫᱟ, ᱦᱮᱸᱫᱟ ᱯᱨᱚᱵᱷᱩ, ᱥᱮᱨᱢᱟ ᱠᱷᱚᱡ ᱥᱮᱸᱜᱮᱞ ᱟᱹᱜᱩᱭ ᱛᱮ ᱫᱮᱵᱚᱱ ᱡᱮᱨᱮᱫ ᱜᱚᱡ ᱠᱚᱣᱟ᱾ ᱩᱱᱨᱮ ᱡᱤᱥᱩᱭ ᱢᱮᱱ ᱠᱮᱫᱟ, ᱢᱟᱱᱣᱟ ᱦᱚᱯᱚᱱ ᱫᱚᱭ ᱦᱮᱡ ᱟᱠᱟᱱᱟ ᱫᱷᱟᱹᱨᱛᱤ ᱨᱮᱱ ᱥᱟᱱᱟᱢ ᱢᱟᱱᱣᱟ ᱠᱚ ᱵᱟᱧᱪᱟᱣ ᱠᱚ ᱞᱟᱹᱜᱤᱫ, ᱩᱱᱠᱩ ᱱᱚᱥᱴᱚ ᱠᱚ ᱞᱟᱹᱜᱤᱫ ᱫᱚ ᱵᱟᱝ᱾ ᱡᱤᱥᱩ ᱫᱚ ᱡᱟᱠᱚᱵ ᱪᱮᱛᱟᱱ ᱨᱮ ᱟᱹᱰᱤ ᱡᱟᱹᱥᱛᱤ ᱫᱩᱞᱟᱹᱲ ᱛᱟᱦᱮᱸ ᱠᱟᱱ ᱛᱟᱭᱟ᱾ ᱚᱱᱟ ᱤᱭᱟᱹᱛᱮ ᱡᱤᱥᱩ ᱟᱭᱟᱜ ᱡᱤᱝᱜᱤ ᱨᱮ ᱟᱹᱰᱤ ᱫᱟᱢᱟᱱ ᱜᱷᱚᱴᱱᱟ ᱠᱚ ᱦᱤᱡᱩᱜ ᱚᱠᱛᱮ ᱡᱚᱦᱚᱱ, ᱯᱟᱛᱨᱟᱥ ᱥᱟᱶ ᱡᱟᱠᱚᱵ ᱦᱚᱸᱭ ᱦᱚᱦᱚ ᱛᱚᱨᱟᱣ ᱟᱫᱮᱭᱟ᱾ ᱡᱮᱢᱚᱱ ᱯᱟᱛᱨᱟᱥ ᱨᱮᱱ ᱦᱟᱱᱦᱟᱨ ᱛᱮᱫ ᱮ ᱨᱩᱣᱟᱹᱜ ᱠᱟᱱ ᱡᱚᱠᱷᱮᱡ ᱠᱚᱭ ᱵᱤᱱᱛᱤ ᱥᱮ ᱵᱷᱟᱹᱜᱤ ᱟᱨᱚᱭ ᱞᱟᱹᱜᱤᱫ ᱡᱤᱥᱩ ᱫᱚ ᱚᱲᱟᱜ ᱵᱷᱤᱛᱨᱤ ᱛᱮᱭ ᱵᱚᱞᱚᱭᱮᱱᱟ ᱟᱨ ᱥᱚᱸᱜᱮ ᱛᱮ ᱯᱟᱛᱨᱟᱥ, ᱡᱚᱦᱚᱱ ᱟᱨ ᱡᱟᱠᱚᱵ ᱮ ᱦᱚᱦᱚ ᱟᱫᱮᱨ ᱠᱮᱫ ᱠᱚᱣᱟ᱾ ᱫᱚᱥᱟᱨᱟᱜ ᱫᱚ ᱡᱤᱥᱩᱭ ᱪᱟᱞᱟᱣᱮᱱᱟ ᱡᱟᱭᱨᱩᱥᱟᱜ ᱚᱲᱟᱜ᱾ ᱮᱱ ᱠᱟᱛᱷᱟᱭ ᱩᱱᱤ ᱨᱮᱱ ᱦᱚᱯᱚᱱ ᱮᱨᱟ ᱮᱠᱟᱞᱮ ᱨᱩᱣᱟᱹ ᱞᱟᱸᱜᱟᱣ ᱟᱠᱟᱱ ᱛᱟᱦᱮᱸ ᱠᱟᱱᱟ᱾ ᱠᱚᱭ ᱵᱤᱱᱛᱤ ᱞᱟᱹᱜᱤᱫ ᱡᱤᱥᱩ ᱡᱟᱠᱚᱵ ᱦᱚᱸᱭ ᱥᱚᱸᱜᱮ ᱠᱮᱫᱮᱭᱟ᱾ ᱛᱟᱵᱚᱨ ᱵᱩᱨᱩ ᱪᱮᱛᱟᱱ ᱨᱮ ᱡᱤᱥᱩᱣᱟᱜ ᱢᱩᱴᱷᱟᱹᱱ ᱵᱚᱫᱚᱞᱮᱱ ᱛᱟᱭᱟ ᱟᱨ ᱱᱚᱣᱟ ᱨᱮᱱ ᱜᱩᱦᱟ ᱠᱚᱠᱚ ᱛᱟᱦᱮᱸ ᱠᱟᱱᱟ ᱯᱟᱛᱨᱟᱥ, ᱡᱚᱦᱚᱱ ᱟᱨ ᱡᱟᱠᱚᱵ᱾ ᱡᱤᱥᱩ ᱫᱚ ᱜᱮᱛᱥᱮᱢᱟᱱᱤ ᱵᱟᱜᱽᱣᱟᱱ ᱨᱮ ᱮᱠᱟᱞ ᱢᱟᱭᱟᱢ ᱛᱮ ᱵᱟᱞᱵᱟᱞᱟᱜ ᱠᱟᱱ ᱛᱟᱦᱮᱸ ᱠᱟᱱᱟ, ᱥᱤᱯᱟᱹᱦᱤ ᱠᱚ ᱴᱷᱮᱡ ᱥᱟᱵ ᱚᱪᱚᱜ ᱞᱟᱦᱟᱨᱮ᱾ ᱟᱨ ᱚᱱᱟ ᱞᱮᱠᱟᱛᱮ ᱚᱱᱟ ᱧᱤᱫᱟᱹ ᱚᱠᱛᱮ ᱡᱟᱠᱚᱵ ᱫᱚ ᱡᱤᱥᱩ ᱥᱚᱸᱜᱮ ᱮ ᱛᱟᱦᱮᱸ ᱠᱟᱱᱟ᱾ ᱡᱟᱠᱚᱵ ᱫᱚ ᱡᱤᱥᱩ ᱨᱮ ᱯᱟᱹᱛᱭᱟᱹᱣ ᱟᱨ ᱡᱤᱥᱩᱣᱟᱜ ᱠᱟᱹᱢᱤ ᱯᱟᱥᱱᱟᱣ ᱞᱟᱹᱜᱤᱫ ᱟᱭᱟᱜ ᱡᱤᱣᱤ ᱟᱞᱟᱭ ᱠᱮᱫᱟ᱾ ᱦᱮᱨᱳᱫ ᱟᱨᱤᱯᱟᱣᱟᱜ ᱛᱤᱨᱮ ᱩᱱᱤ ᱫᱚ ᱡᱤᱦᱩᱫᱤ ᱠᱚ ᱠᱩᱥᱤ ᱚᱪᱚ ᱞᱟᱹᱜᱤᱫ ᱡᱟᱠᱚᱵ ᱟᱹᱰᱤ ᱵᱮᱢᱟᱱᱚᱛ ᱠᱟᱛᱮ ᱮ ᱜᱚᱡ ᱠᱮᱫᱮᱭᱟ᱾ ᱮ ᱥᱚᱱᱚᱛ ᱡᱟᱠᱚᱵ, ᱫᱮ ᱠᱚᱭᱟᱞᱟᱢᱮ ᱡᱤᱥᱩᱣᱟᱜ ᱢᱩᱴᱷᱟᱹᱱ ᱧᱮᱞ ᱩᱨᱩᱢ ᱞᱟᱹᱜᱤᱫ᱾ ᱮ ᱥᱚᱱᱚᱛ ᱡᱟᱠᱚᱵ, ᱫᱮ ᱠᱚᱭᱟᱞᱮᱢᱮ ᱡᱮᱢᱚᱱ ᱟᱯᱱᱟᱨ ᱨᱟᱸᱜᱟᱣ ᱤᱫᱨᱤ ᱞᱮ ᱠᱚᱵᱚᱡ ᱫᱟᱲᱮᱭᱟᱜ᱾ ᱮ ᱥᱚᱱᱚᱛ ᱡᱟᱠᱚᱵ, ᱫᱮ ᱠᱚᱭᱟᱞᱮᱢᱮ ᱟᱞᱮ ᱦᱚᱸ ᱡᱤᱥᱩ ᱨᱮ ᱯᱟᱹᱛᱭᱟᱹᱣ ᱤᱭᱟᱹᱛᱮ ᱡᱤᱣᱤ ᱞᱮ ᱟᱞᱟᱭ᱾ ᱟᱢᱮᱱ᱾